ᱡᱚᱦᱟᱨ ᱜᱮ ᱥᱟᱱᱟᱢ, ᱱᱚᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ᱾ ᱤᱧ ᱦᱚᱸ ᱯᱩᱨᱟᱹ ᱢᱚᱡᱽ ᱨᱮᱜᱮ, ᱫᱤᱱ ᱯᱚᱨᱮ ᱧᱮᱯᱮᱞ ᱦᱩᱭᱩᱜ ᱠᱟᱱᱟ᱾ ᱛᱚ ᱞᱟᱦᱟᱨᱮ ᱥᱚᱨᱤ, ᱟᱹᱰᱤ ᱫᱤᱱ ᱦᱩᱭᱱᱟ, 10 ᱫᱤᱱ ᱦᱩᱭᱱᱟ, ᱯᱩᱨᱟᱹ ᱠᱷᱟᱸᱴᱟ ᱠᱷᱟᱸᱴᱤ 10 ᱫᱤᱱ ᱦᱩᱭᱱᱟ ᱵᱷᱤᱰᱤᱭᱳ ᱛᱟᱵᱚᱱ ᱵᱟᱹᱧ ᱟᱹᱜᱩᱭᱮᱫ ᱛᱟᱦᱮᱸᱫ, ᱦᱮᱸ ᱪᱮ? ᱟᱨ ᱚᱱᱟ ᱪᱮᱫ ᱠᱷᱟᱹᱛᱤᱨ ᱵᱟᱹᱧ ᱟᱹᱜᱩᱭᱮᱫ ᱛᱟᱦᱮᱸᱫ, ᱚᱱᱟ ᱫᱚ ᱵᱟᱹᱧ ᱵᱟᱲᱟᱭᱟ᱾ ᱪᱮᱫᱟᱜ ᱪᱚᱝ ᱵᱷᱤᱰᱤᱭᱳ ᱜᱮ ᱵᱟᱭ ᱵᱮᱱᱟᱣ ᱥᱟᱱᱟ ᱠᱤᱫᱤᱧᱟ, ᱢᱚᱱᱮ ᱜᱮᱛᱤᱧ ᱵᱟᱭ ᱫᱟᱹᱲ ᱠᱮᱜᱼᱟ ᱵᱷᱤᱰᱤᱭᱳ ᱵᱮᱱᱟᱣ ᱨᱮᱱᱟᱜ, ᱚᱱᱟ ᱠᱷᱟᱹᱛᱤᱨ ᱛᱮ ᱵᱷᱤᱰᱤᱭᱳ ᱵᱟᱹᱧ ᱟᱹᱜᱩ ᱞᱮᱫ ᱛᱟᱦᱮᱸᱫ᱾ ᱮᱱᱤᱣᱮ, ᱪᱷᱟᱲᱚ, ᱟᱨ ᱪᱟᱞᱟᱣᱮᱱ ᱠᱟᱛᱷᱟ ᱫᱚ ᱪᱟᱞᱟᱣᱮᱱᱟ, ᱟᱨ ᱱᱤᱛᱚᱜ ᱫᱚ ᱱᱟᱣᱟ ᱠᱟᱛᱷᱟ ᱵᱚᱱ ᱩᱭᱦᱟᱹᱨᱟ, ᱱᱟᱣᱟ ᱱᱟᱣᱟᱱᱟᱜ ᱩᱭᱦᱟᱹᱨ ᱵᱚᱱ ᱫᱚᱦᱚᱭᱟ, ᱦᱮᱸ ᱪᱮ? ᱛᱚ ᱵᱟᱹᱧ ᱟᱹᱜᱩ ᱞᱮᱜᱼᱟ, ᱵᱟᱹᱧ ᱟᱹᱜᱩ ᱞᱮᱜᱼᱟ, ᱪᱟᱞᱟᱣᱮᱱᱟ, ᱟᱨ ᱱᱤᱛᱚᱜ ᱫᱚ ᱟᱹᱜᱩᱭᱟᱵᱚᱱ᱾ ᱵᱤᱨ ᱵᱩᱨᱩ ᱵᱟᱜᱟᱦᱤ ᱨᱮ ᱢᱤᱫᱴᱟᱝ ᱢᱟᱹᱱᱢᱤ ᱡᱩᱫᱤ ᱛᱟᱲᱟᱢ ᱛᱟᱲᱟᱢ ᱛᱩᱞᱩᱡ ᱛᱮ ᱴᱟᱴᱠᱟ ᱜᱮ ᱦᱚᱨᱮ ᱟᱫᱟ, ᱴᱟᱴᱠᱟ ᱫᱚ ᱵᱟᱝᱟ, ᱢᱟᱱᱮ ᱛᱟᱲᱟᱢ ᱛᱟᱲᱟᱢ ᱛᱩᱞᱩᱡ ᱛᱮ ᱦᱚᱨᱮ ᱟᱫ ᱠᱮᱜᱼᱟ, ᱮᱱᱠᱷᱟᱱ ᱟᱡᱟᱜ ᱢᱚᱱᱮ ᱨᱮ ᱟᱹᱰᱤ ᱜᱚᱴᱟᱝ ᱩᱭᱦᱟᱹᱨ ᱵᱷᱟᱵᱽᱱᱟ ᱪᱤᱱᱛᱟᱹ ᱦᱤᱡᱩᱜᱼᱟ᱾ ᱪᱮᱫᱟᱜ ᱥᱮ ᱚᱱᱟ ᱫᱚ ᱢᱤᱫᱴᱟᱝ ᱵᱤᱨ ᱠᱟᱱᱟ ᱥᱮ ᱜᱷᱚᱱᱪᱚ ᱡᱚᱝᱜᱚᱞ ᱠᱟᱱᱟ, ᱟᱨ ᱚᱸᱰᱮ ᱢᱟ ᱯᱩᱨᱟᱹ ᱦᱤᱝᱥᱨᱚ ᱡᱚᱱᱛᱩ ᱠᱚ ᱢᱮᱱᱟᱜ ᱠᱚᱣᱟ, ᱵᱟᱱᱟ ᱠᱚ, ᱛᱟᱹᱨᱩᱵ ᱠᱚ, ᱦᱟᱹᱛᱤ ᱠᱚ ᱢᱮᱱᱟᱜ ᱠᱚᱣᱟ ᱥᱮ᱾ ᱟᱨ ᱱᱮᱛᱟᱨᱟᱜ ᱡᱩᱜᱽ ᱨᱮᱢᱟ ᱟᱨᱦᱚᱸ ᱚᱱᱠᱟ ᱢᱟᱣᱵᱟᱫᱤ ᱠᱚ ᱯᱨᱟᱭ ᱚᱱᱟ ᱵᱤᱨ ᱠᱚᱨᱮ ᱜᱮᱠᱚ ᱛᱟᱦᱮᱱ ᱠᱟᱱᱟ ᱠᱚ᱾ ᱛᱚ ᱚᱱᱠᱟ ᱜᱮ ᱛᱟᱲᱟᱢ ᱛᱟᱲᱟᱢ ᱛᱩᱞᱩᱡ ᱛᱮ ᱡᱩᱫᱤ ᱦᱚᱨᱮ ᱟᱫ ᱞᱮᱠᱷᱟᱱ ᱫᱚ ᱟᱡᱟᱜ ᱢᱚᱱᱮ ᱨᱮ ᱟᱹᱰᱤ ᱜᱚᱴᱟᱝ ᱵᱷᱟᱵᱽᱱᱟ ᱪᱤᱱᱛᱟᱹ ᱦᱤᱡᱩᱜᱼᱟ᱾ ᱛᱚ ᱚᱱᱠᱟ ᱜᱮ ᱴᱷᱤᱠ ᱟᱯᱮ ᱠᱚ ᱥᱟᱞᱟᱜ ᱛᱮ ᱤᱧ ᱰᱮᱞᱤ ᱰᱮᱞᱤ ᱨᱚᱯᱚᱲ, ᱢᱟᱱᱮ ᱟᱵᱚ ᱡᱚᱲᱟᱣ ᱢᱮᱱᱟᱜ ᱟᱠᱟᱫ ᱵᱚᱱᱟ᱾ ᱴᱟᱴᱠᱟ ᱜᱮ ᱡᱩᱫᱤ ᱵᱷᱤᱰᱤᱭᱳ ᱟᱯᱞᱳᱰ ᱤᱧ ᱵᱟᱹᱜᱤᱭᱟ, ᱵᱚᱱᱫᱟᱹᱧ, ᱮᱱᱠᱷᱟᱱ ᱟᱯᱮ ᱯᱮ ᱩᱭᱦᱟᱹᱨᱟ ᱡᱮ ᱞᱩᱠᱷᱤ ᱥᱟᱱᱛᱟᱲᱤ ᱚᱯᱷᱤᱥᱤᱭᱟᱞ ᱫᱚ ᱪᱮᱫ ᱮ ᱪᱤᱠᱟᱹᱭᱮᱱᱟ, ᱚᱠᱟᱭᱮᱱᱟᱭ, ᱢᱮᱱᱟᱭᱟ ᱥᱮ ᱵᱟᱹᱪᱩᱜ ᱮᱭᱟ᱾ ᱛᱚ ᱜᱟᱛᱮ ᱠᱚ, ᱢᱮᱱᱟᱜ ᱟᱠᱟᱫᱤᱧ ᱜᱮᱭᱟ, ᱵᱷᱤᱰᱤᱭᱳ ᱛᱟᱵᱚᱱ ᱵᱟᱹᱧ ᱟᱹᱜᱩᱭᱮᱫ ᱛᱟᱦᱮᱸᱫ, ᱦᱳᱭ ᱪᱮ, ᱢᱮᱱᱟᱜ ᱟᱠᱟᱫᱤᱧ ᱜᱮᱭᱟ᱾ ᱟᱨ ᱪᱮᱫ ᱞᱟᱹᱭᱟ, ᱢᱤᱫᱴᱟᱝ ᱦᱚᱲ ᱥᱮ ᱱᱚᱝᱠᱟᱭ ᱯᱚᱨᱮᱥᱟᱱᱤᱧ ᱠᱟᱱ ᱛᱟᱦᱮᱸᱫ, ᱟᱨ ᱤᱧ ᱢᱟ ᱫᱤᱱᱚ ᱨᱟᱛᱤ ᱦᱩᱰᱩᱜ ᱦᱩᱰᱩᱜ ᱨᱮᱜᱤᱧ ᱛᱟᱦᱮᱸᱭᱮᱱᱟ, ᱟᱨ ᱵᱷᱤᱰᱤᱭᱳᱧ ᱵᱮᱱᱟᱣᱟ ᱛᱤᱱᱨᱮ ᱟᱨ ᱟᱯᱞᱳᱰᱟᱹᱧ ᱪᱤᱠᱟᱹᱛᱮ? ᱟᱫᱚ ᱛᱚ ᱪᱮᱫ ᱢᱮᱛᱟᱢ ᱠᱟᱱᱟ ᱩᱱᱤ ᱫᱚ? ᱩᱱᱤ ᱢᱤᱛᱟᱹᱧ ᱠᱟᱱᱟᱭ, "ᱞᱩᱠᱷᱤ ᱥᱟᱱᱛᱟᱲᱤ ᱚᱯᱷᱤᱥᱤᱭᱟᱞ, ᱟᱢ ᱡᱟᱦᱟᱸ ᱵᱷᱤᱰᱤᱭᱳᱢ ᱵᱮᱱᱟᱣᱮᱫᱼᱟ ᱥᱮ, ᱞᱟᱭᱤᱠ ᱚᱯᱮᱠᱠᱷᱟ ᱟᱢᱟᱜ ᱫᱚ ᱡᱮᱫᱟ ᱠᱚᱢᱮᱱᱴ ᱜᱮ ᱦᱤᱡᱩᱜ ᱠᱟᱱᱟ᱾" ᱟᱫᱚ ᱤᱧ ᱪᱤᱱᱛᱟᱹᱭᱮᱫ ᱟᱹᱧ, ᱥᱟᱹᱨᱤ ᱠᱟᱛᱷᱟ ᱜᱮᱛᱚ, ᱪᱮᱫ ᱠᱷᱟᱹᱛᱤᱨ? ᱟᱨᱮ ᱵᱚᱠᱟ, ᱩᱱᱠᱩ ᱫᱚ ᱟᱢᱟᱜ ᱵᱷᱤᱰᱤᱭᱳ ᱠᱚ ᱠᱩᱥᱤᱭᱟᱜ ᱠᱟᱱᱟ ᱢᱮᱱᱛᱮ ᱥᱮ ᱠᱚ ᱠᱚᱢᱮᱱᱴ ᱟᱢ ᱠᱟᱱᱟ᱾ ᱟᱫᱚ ᱪᱮᱫ ᱚᱱᱟ ᱞᱟᱭᱤᱠ ᱟᱨ ᱠᱚᱢᱮᱱᱴ ᱥᱟᱞᱟᱜ ᱫᱚ ᱪᱮᱫ ᱢᱚᱛᱞᱚᱵ ᱦᱚᱸ ᱵᱟᱝᱟ᱾ ᱟᱢ ᱵᱷᱤᱰᱤᱭᱳ ᱠᱚ ᱧᱮᱞᱮᱫ ᱛᱟᱢᱟ ᱛᱚ, ᱤᱱᱟᱹᱜᱮ ᱢᱟᱨᱟᱝ ᱠᱟᱛᱷᱟ ᱠᱟᱱᱟ᱾ ᱳᱦᱳ, ᱥᱟᱹᱨᱤ ᱠᱟᱛᱷᱟ ᱜᱮᱛᱚ, ᱟᱢ ᱫᱚ ᱤᱨᱥᱟ ᱜᱚᱫᱚᱜ ᱠᱟᱱᱟᱢ, ᱚᱱᱟᱛᱮ ᱱᱚᱝᱠᱟ ᱠᱟᱛᱷᱟᱢ ᱢᱮᱱ ᱜᱚᱫᱮᱜᱼᱟ ᱵᱟᱪᱮ? ᱟᱨᱮ ᱤᱨᱥᱟ ᱫᱚ ᱵᱟᱝᱟ, ᱟᱨ ᱵᱩᱡᱷᱟᱹᱜ ᱠᱟᱱᱟ ᱟᱢ ᱫᱚ ᱢᱚᱪᱟ ᱦᱟᱹᱥᱩᱭᱮᱫ ᱢᱮᱭᱟ, ᱦᱮᱸ ᱪᱮ? ᱡᱟᱹᱱᱤᱡ ᱟᱢ ᱫᱚ ᱡᱟᱹᱰᱤ ᱠᱟᱱᱟᱢ᱾ ᱵᱟᱝ ᱜᱮ ᱫᱚ, ᱵᱟᱹᱧ ᱡᱟᱹᱰᱤ ᱠᱟᱱᱟ᱾ ᱛᱮᱦᱮᱧ ᱥᱮᱛᱟᱜ ᱥᱮ ᱞᱚᱞᱚ ᱪᱟ ᱧᱩ ᱛᱮ ᱟᱞᱟᱝ ᱛᱤᱧ ᱯᱚᱴᱟᱜ ᱟᱠᱟᱱᱟ, ᱚᱱᱟ ᱠᱷᱟᱹᱛᱤᱨ ᱛᱮ ᱱᱚᱝᱠᱟᱧ, ᱚ, ᱚᱱᱟ ᱠᱷᱟᱹᱛᱤᱨ ᱛᱮ ᱚᱱᱠᱟᱢ ᱢᱮᱱ ᱜᱚᱫ ᱠᱮᱜᱼᱟ ᱵᱟᱝ? ᱠᱤᱫᱤᱧ ᱜᱮᱭᱟ᱾ ᱚᱲᱟᱜ ᱨᱮᱜᱤᱧ ᱛᱟᱦᱮᱸ ᱠᱟᱱ ᱜᱮ ᱛᱟᱦᱮᱸᱫ, ᱚᱱᱠᱟ ᱠᱚᱱᱴᱮᱱᱴ ᱠᱚ ᱵᱟᱹᱧ ᱧᱟᱢᱮᱫ ᱛᱟᱦᱮᱸᱫ᱾ ᱟᱨ ᱵᱞᱚᱜ ᱦᱚᱸ ᱢᱤᱫᱴᱮᱱ ᱚᱲᱟᱜ ᱨᱮᱱᱟᱜ ᱫᱚ ᱪᱮᱫ ᱫᱟᱠᱟ ᱩᱛᱩ ᱪᱚᱸᱫᱟ ᱤᱥᱤᱱ ᱟᱹᱜᱩᱭᱟ, ᱛᱚ ᱵᱞᱚᱜ ᱢᱟᱱᱮ ᱢᱟ ᱤᱧ ᱢᱟ ᱵᱩᱡᱷᱟᱹᱜ ᱢᱟᱱᱮ ᱚᱲᱟᱜ ᱠᱷᱚᱱᱟᱜ ᱢᱟ ᱚᱱᱠᱟ ᱪᱟᱞᱟᱜ ᱪᱟᱞᱟᱜ᱾ ᱦᱚᱸ, ᱪᱮᱫ ᱞᱟᱹᱭᱮᱫ ᱛᱟᱦᱮᱸᱫ ᱤᱧ? ᱵᱞᱚᱜ ᱢᱤᱱᱥ ᱡᱚ ᱱᱤᱭᱩ ᱱᱤᱭᱩ ᱡᱟᱭᱜᱟ, ᱱᱤᱭᱩ ᱱᱤᱭᱩ ᱯᱞᱮᱥ, ᱟᱨ ᱢᱤᱫᱴᱟᱝ ᱤᱭᱩᱱᱤᱠ ᱜᱮ ᱛᱟᱦᱮᱸ ᱠᱚᱜᱼᱟ ᱚᱱᱟ ᱠᱚᱱᱴᱮᱱᱴ ᱨᱮᱫᱚ᱾ ᱛᱚ ᱚᱱᱠᱟᱱᱟᱜ ᱢᱟ ᱛᱟᱵᱚᱱ ᱵᱟᱹᱧ ᱟᱹᱜᱩ ᱫᱟᱲᱮᱭᱟᱜ ᱠᱟᱱ ᱛᱟᱦᱮᱸᱫ᱾ ᱛᱚ ᱚᱱᱟ ᱠᱷᱟᱹᱛᱤᱨ ᱛᱮ ᱚᱲᱟᱜ ᱨᱮ ᱛᱟᱦᱮᱸ ᱠᱟᱛᱮ ᱚᱱᱟ ᱫᱟᱠᱟ ᱩᱛᱩ ᱨᱮᱥᱤᱯᱤ ᱵᱷᱤᱰᱤᱭᱳ ᱦᱚᱸ ᱛᱟᱵᱚᱱ ᱵᱟᱹᱧ ᱟᱹᱜᱩᱭᱮᱫ ᱜᱮ ᱛᱟᱦᱮᱸᱫ, ᱪᱮᱫᱟᱜ ᱥᱮ ᱤᱧ ᱚᱠᱟᱨᱮᱧ ᱫᱟᱠᱟ ᱩᱛᱩᱭᱟ ᱥᱮ ᱚᱸᱰᱮ ᱥᱩᱵᱤᱫᱷᱟ ᱵᱟᱹᱪᱩᱜ ᱟᱹᱱᱤᱡ᱾ ᱟᱨ ᱱᱚᱛᱮ ᱢᱟ ᱥᱚᱠᱛᱚ ᱥᱤᱛᱩᱝ ᱠᱟᱱᱟ᱾ ᱟᱨ ᱱᱤᱭᱟᱹ ᱪᱟᱸᱫᱚ, ᱱᱤᱭᱟᱹ ᱮᱯᱨᱤᱞ ᱢᱟᱥ ᱪᱟᱹᱞᱩᱭᱮᱱᱟ, ᱮᱯᱨᱤᱞ ᱢᱟᱥ ᱢᱟ ᱡᱟᱫᱟ ᱥᱚᱠᱛᱚ ᱥᱤᱛᱩᱝ ᱜᱮ ᱵᱩᱡᱷᱟᱹᱜᱼᱟ᱾ ᱛᱚ ᱟᱯᱮ ᱥᱮᱱ ᱫᱚ ᱥᱤᱛᱩᱝ ᱠᱟᱱᱟ ᱥᱮ ᱵᱟᱝᱟ? ᱟᱞᱮ ᱥᱮᱱ ᱫᱚ ᱫᱚᱢᱮ ᱥᱤᱛᱩᱝ ᱠᱟᱱᱟ᱾ ᱟᱨ ᱥᱤᱛᱩᱝ ᱫᱤᱱ ᱢᱟ ᱞᱚᱥᱤ ᱠᱚ ᱧᱩᱧᱩ ᱥᱟᱱᱟ, ᱫᱚᱦᱤ ᱵᱚᱨᱟ ᱠᱚ ᱡᱚᱡᱚᱢ ᱥᱟᱱᱟ, ᱦᱮᱸ ᱪᱮ ᱵᱟᱝ? ᱳᱭ! ᱳᱭ ᱠᱚᱲᱟ! ᱢᱤᱫᱴᱟᱝ ᱜᱚᱲᱚᱢ ᱜᱤᱫᱽᱨᱟᱹ ᱚᱱᱠᱟᱛᱮ ᱯᱟᱨᱚᱢ ᱪᱟᱞᱟᱣᱮᱱᱟᱭ᱾ ᱟᱨ ᱮᱱᱟᱝ ᱥᱮᱛᱟᱜ ᱫᱚᱠᱚ ᱫᱟᱞ ᱧᱚᱜ ᱠᱟᱫᱮᱭᱟ, ᱩᱱᱤ ᱫᱚ ᱟᱡ ᱜᱚᱲᱚᱢ ᱵᱩᱰᱷᱤ ᱦᱩᱢᱟᱹᱜ ᱟᱠᱟᱫᱮᱭᱟᱭ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱰᱮ ᱯᱩᱨᱟᱹ ᱵᱷᱤᱛ ᱯᱚᱛᱟᱣ ᱪᱟᱹᱞᱩ ᱟᱠᱟᱱᱟ᱾ ᱱᱚᱜᱼᱚ ᱱᱚᱝᱠᱟ ᱱᱤᱛᱚᱜ ᱫᱚ ᱥᱩᱛᱟᱹᱢ ᱴᱟᱱᱟᱣ ᱦᱩᱭ ᱟᱠᱟᱱᱟ᱾ ᱦᱳᱭ, ᱦᱳᱭ, ᱱᱚᱛᱮ ᱠᱷᱚᱱᱟᱜ ᱤᱧ ᱫᱮᱠᱷᱟᱣᱮᱫ ᱯᱮᱭᱟ, ᱟᱞᱚ ᱯᱮ ᱦᱚᱨᱚᱵᱚᱨᱚᱜᱼᱟ᱾ ᱜᱟᱛᱮ ᱠᱚ, ᱟᱞᱮ ᱨᱮᱱ ᱫᱤᱫᱤ ᱛᱟᱠᱚ ᱥᱮ ᱧᱮᱞ ᱦᱚᱪᱚ ᱞᱟᱹᱜᱤᱫ ᱛᱮ ᱟᱹᱰᱤ ᱦᱚᱨᱚᱵᱚᱨᱚ᱾ ᱢᱮᱱ ᱦᱚᱪᱚᱭᱮᱫᱼᱟ ᱠᱚ, ᱟᱞᱮ ᱦᱚᱸ ᱠᱟᱹᱴᱤᱡ ᱫᱮᱠᱷᱟᱣ ᱧᱚᱜ ᱞᱮᱯᱮ ᱥᱮ, ᱟᱫᱚ ᱩᱱᱠᱩᱧ ᱫᱮᱠᱷᱟᱣ᱾ ᱢᱟᱥᱮ, ᱦᱟᱭ ᱧᱚᱜ ᱢᱮ ᱫᱤᱫᱤ, ᱢᱟ᱾ ᱦᱟᱭ, ᱦᱟᱭ᱾ ᱦᱟᱱᱮ ᱢᱟ ᱟᱢ ᱠᱚᱭᱚᱜ ᱢᱮ, ᱢᱟᱨᱟᱝ ᱠᱚᱭᱚᱜ ᱦᱚᱪᱚ ᱢᱮ, ᱟᱹᱰᱤ ᱵᱟᱹᱲᱛᱤ ᱧᱮᱞᱚᱜ ᱠᱟᱱᱟ᱾ ᱩᱱᱤ ᱱᱟᱹᱠᱤᱡ ᱧᱚᱜ ᱟᱠᱟᱫ ᱩᱱᱤ᱾ ᱱᱩᱭ ᱛᱟᱦᱞᱮ ᱱᱩᱭ᱾ ᱱᱩᱭ, ᱱᱩᱭ, ᱱᱩᱭ᱾ ᱦᱟᱱᱮ ᱩᱱᱠᱤᱱ, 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 ᱩᱱᱠᱤᱱ ᱠᱚᱢᱮᱰᱤᱭᱟᱱ ᱠᱟᱱᱟ ᱠᱤᱱ ᱩᱱᱠᱤᱱ ᱫᱚ, ᱩᱱᱠᱤᱱ᱾ ᱵᱷᱟᱹᱵᱤ ᱠᱟᱱᱟ ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱠᱚᱲᱟ ᱦᱟᱭᱞᱟᱭᱤᱴᱚᱜᱼᱟ ᱱᱟᱦᱟᱜ, ᱫᱤᱫᱤ᱾ ᱢᱟᱨᱟᱝ᱾ ᱟᱹᱰᱤ ᱪᱮᱦᱨᱟ ᱧᱮᱞᱚᱜ ᱠᱟᱱᱟ᱾ ᱤᱧ ᱫᱚ ᱟᱞᱚᱵᱤᱱ ᱤᱭᱟᱹᱧᱟ ᱵᱤᱴᱤ, ᱤᱧ ᱫᱚ ᱵᱟᱹᱧ ᱱᱟᱹᱠᱤᱡ ᱟᱠᱟᱱᱟ ᱱᱟᱹᱠᱤᱡ ᱫᱚ᱾ ᱵᱟᱝᱟ, ᱠᱟᱹᱢᱤ ᱫᱚ ᱚᱱᱠᱟ ᱰᱤᱡᱟᱭᱤᱱ ᱠᱟᱛᱮ ᱫᱚ ᱵᱟᱠᱚ ᱠᱟᱹᱢᱤ ᱫᱚ, ᱫᱤᱫᱤ᱾ ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱫᱚ ᱟᱹᱰᱤ ᱢᱚᱡᱽ ᱦᱩᱭ ᱠᱚᱜᱼᱟ ᱟᱨ ᱟᱯᱮ ᱯᱩᱨᱟᱹ ᱯᱮ ᱮᱱᱡᱚᱭ ᱠᱟᱜᱼᱟ, ᱪᱮᱫᱟᱜ ᱥᱮ 10 ᱫᱤᱱ ᱯᱚᱨᱮ ᱟᱨ ᱢᱤᱫᱴᱟᱝ ᱵᱷᱤᱰᱤᱭᱳ ᱛᱟᱵᱚᱱ ᱤᱧ ᱟᱹᱜᱩ ᱠᱟᱜᱼᱟ ᱥᱮ᱾ ᱟᱨ ᱞᱟᱹᱭ ᱛᱟᱵᱚᱱ ᱯᱮ ᱱᱟᱦᱟᱜ ᱛᱮᱦᱮᱧᱟᱜ ᱵᱷᱤᱰᱤᱭᱳ ᱪᱮᱫ ᱞᱮᱠᱟ ᱦᱩᱭ ᱟᱠᱟᱱᱟ᱾ ᱟᱨ ᱤᱧ ᱢᱟ ᱵᱷᱟᱹᱵᱤᱭᱮᱫ ᱟᱹᱧ ᱱᱟᱦᱟᱜ ᱢᱚᱡᱽ ᱜᱤᱧ ᱵᱮᱱᱟᱣ ᱟᱠᱟᱫᱼᱟ, ᱢᱚᱡᱽ ᱜᱮ ᱦᱩᱭ ᱟᱠᱟᱱᱟ᱾ ᱤᱧ ᱢᱟ ᱵᱮᱥ ᱜᱤᱧ ᱟᱹᱭᱠᱟᱹᱣ ᱮᱫᱟ, ᱪᱮᱫ ᱦᱚᱸ ᱵᱟᱹᱧ ᱢᱮᱱᱟ᱾ ᱦᱳᱭ ᱪᱮ, ᱛᱮᱦᱮᱧᱟᱜ ᱵᱷᱤᱰᱤᱭᱳ ᱠᱩᱥᱤ ᱠᱟᱜ ᱠᱷᱟᱱ ᱯᱮ ᱢᱤᱢᱤᱫᱴᱟᱝ ᱞᱟᱭᱤᱠ ᱮᱢᱟᱜ ᱯᱮ, ᱟᱨ ᱥᱮᱭᱟᱨ ᱟᱯᱮ ᱵᱟᱯᱮ ᱥᱮᱭᱟᱨᱟ ᱚᱱᱟ ᱫᱚ ᱟᱯᱮ ᱪᱮᱛᱟᱱ ᱨᱮ᱾ ᱟᱨ ᱚᱠᱚᱭ ᱠᱚ ᱱᱤᱛ ᱫᱷᱟᱹᱵᱤᱡ ᱛᱮ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱯᱞᱤᱡᱽ ᱩᱱᱠᱩ ᱠᱚᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱮᱱᱠᱷᱟᱱ ᱫᱚ ᱟᱨᱦᱚᱸ ᱟᱜᱟᱢᱤ ᱫᱤᱱ ᱨᱮ ᱱᱚᱝᱠᱟ ᱜᱮ ᱵᱷᱤᱰᱤᱭᱳ ᱧᱮᱞ ᱞᱟᱹᱜᱤᱫ ᱡᱮᱛᱮ ᱠᱷᱚᱡᱟᱜ ᱯᱩᱭᱞᱩ ᱨᱮ ᱟᱯᱮ ᱴᱷᱮᱱ ᱱᱳᱴᱤᱯᱷᱤᱠᱮᱥᱚᱱ ᱥᱮᱱᱚᱜᱼᱟ᱾ ᱦᱮᱸ ᱪᱮ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚ ᱠᱮᱜᱼᱟ᱾ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨ᱾